ᱢᱤᱫᱴᱮᱱ ᱠᱚᱭᱡᱚᱝ ᱦᱟᱲᱟᱢ ᱦᱚᱲ ᱞᱟᱹᱱᱫᱩᱨ ᱞᱩᱯᱩᱨ ᱠᱤᱪᱨᱤᱡ ᱦᱚᱨᱚᱜ ᱠᱟᱛᱮ, ᱢᱤᱫᱴᱟᱝ ᱡᱷᱚᱞᱟ ᱨᱮ ᱚᱲᱮᱡ ᱠᱤᱪᱨᱤᱡ ᱵᱷᱚᱨᱟᱣ ᱠᱟᱛᱮ, ᱠᱷᱟᱯᱯᱟᱨ ᱵᱟᱹᱴᱤ ᱥᱟᱵ ᱠᱟᱛᱮ ᱫᱤᱱ ᱜᱮ ᱠᱚᱭ ᱵᱟᱲᱟᱭᱮᱫ ᱠᱟᱱ ᱛᱟᱦᱮᱱᱟ᱾ ᱢᱤᱫ ᱫᱤᱱ ᱨᱮᱱᱟᱜ ᱠᱟᱛᱷᱟ ᱠᱟᱱᱟ, ᱡᱚᱠᱷᱚᱱ ᱠᱚᱭ ᱠᱚᱭ ᱛᱮ ᱵᱟᱡᱟᱨ ᱥᱮᱡ ᱮ ᱪᱟᱞᱟᱣ ᱮᱱᱟ, ᱩᱱ ᱚᱠᱛᱮ ᱨᱳᱰ ᱥᱟᱭᱤᱰ ᱨᱮ ᱢᱤᱫᱴᱮᱱ ᱱᱟᱣᱟ ᱵᱮᱜᱽ ᱮ ᱧᱮᱞ ᱠᱮᱫ ᱛᱮ ᱦᱟᱞᱟᱝ ᱨᱟᱠᱟᱵ ᱠᱮᱫᱟ᱾ ᱟᱨ ᱡᱷᱤᱡ ᱠᱟᱛᱮ ᱧᱮᱞ ᱠᱮᱫᱟ, ᱚᱱᱟ ᱵᱮᱜᱽ ᱨᱮ 10 ᱞᱟᱠᱷ ᱴᱟᱠᱟ ᱛᱟᱦᱮᱸ ᱠᱟᱱᱟ᱾ ᱚᱱᱟ ᱴᱟᱠᱟ ᱧᱮᱞᱛᱮ ᱵᱚᱛᱚᱨ ᱛᱮᱭ ᱛᱷᱟᱨ ᱛᱷᱟᱨᱟᱣ ᱮᱱᱟ, ᱪᱮᱫᱟᱜ ᱥᱮ ᱡᱤᱵᱚᱱ ᱨᱮ ᱩᱱᱟᱹᱜ ᱴᱟᱠᱟ ᱯᱚᱭᱥᱟ ᱛᱤᱥ ᱜᱮ ᱵᱟᱭ ᱧᱮᱞ ᱟᱠᱟᱫ ᱛᱟᱦᱮᱱᱟ᱾ ᱚᱱᱟ ᱴᱟᱠᱟ ᱚᱲᱮᱡ ᱠᱤᱪᱨᱤᱡ ᱛᱮ ᱫᱟᱯᱟᱞ ᱮᱥᱮᱫ ᱠᱟᱛᱮ ᱦᱚᱨᱛᱮ ᱪᱟᱞᱟᱜ ᱚᱠᱛᱮ ᱢᱚᱱᱮ ᱢᱚᱱᱮ ᱛᱮ ᱦᱩᱫᱤᱥᱚᱜ ᱠᱟᱱᱟ, ᱟᱹᱠᱷᱤᱨ ᱱᱚᱣᱟ ᱴᱟᱠᱟ ᱫᱚ ᱚᱠᱚᱭᱟᱜ ᱠᱟᱱᱟ? ᱟᱨ ᱪᱮᱫᱟᱜ ᱤᱧ ᱜᱤᱧ ᱧᱟᱢ ᱠᱮᱫᱟ, ᱮᱴᱟᱜ ᱦᱚᱲ ᱫᱚ ᱪᱮᱫᱟᱜ ᱵᱟᱝ ᱠᱚ ᱧᱟᱢ ᱞᱮᱫᱟ? ᱥᱮ ᱯᱟᱥᱮᱡ ᱪᱟᱸᱫᱚ ᱵᱚᱸᱜᱟ ᱜᱮ ᱤᱧ ᱫᱚ ᱵᱷᱚᱨᱫᱟᱱᱮ ᱮᱢᱟᱣᱟᱫᱤᱧᱟ? ᱱᱚᱣᱟ ᱦᱩᱫᱤᱥᱚᱜ ᱚᱠᱛᱮ ᱜᱮ ᱢᱤᱫ ᱠᱚᱲᱟ ᱡᱟᱦᱮᱨ ᱨᱮ ᱵᱚᱞᱚᱜ ᱮ ᱧᱮᱞ ᱠᱮᱫᱮ ᱛᱮ ᱟᱡ ᱦᱚᱸ ᱚᱱᱟ ᱡᱟᱦᱮᱨ ᱵᱷᱤᱛᱨᱤ ᱛᱮ ᱵᱚᱞᱚ ᱠᱟᱛᱮ ᱢᱚᱱᱮ ᱢᱚᱱᱮ ᱛᱮ ᱢᱟᱨᱟᱝ ᱵᱩᱨᱩ ᱴᱷᱮᱱᱮ ᱵᱤᱱᱛᱤ ᱠᱮᱫᱟ᱾ ᱟᱨᱮ ᱢᱮᱱ ᱠᱮᱫᱟ, "ᱛᱤᱦᱤᱧ ᱠᱷᱚᱱᱟᱜ ᱫᱚ ᱟᱫᱚ ᱱᱚᱝᱠᱟ ᱫᱚ ᱛᱤᱥ ᱜᱮ ᱵᱟᱝ ᱠᱚᱭ ᱦᱩᱭᱩᱜ ᱛᱤᱧᱟᱹ᱾ ᱱᱟᱞᱦᱟ ᱛᱩᱢᱟᱹᱞ ᱦᱚᱸ ᱟᱫᱚ ᱵᱟᱝ ᱜᱮ ᱪᱟᱞᱟᱜ ᱦᱩᱭᱩᱜ ᱛᱤᱧᱟᱹ᱾ ᱱᱚᱣᱟ ᱴᱟᱠᱟ ᱛᱮᱫᱚ ᱟᱹᱰᱤ ᱢᱟᱨᱟᱝ ᱫᱚᱞᱟᱱ ᱚᱲᱟᱜ ᱵᱮᱱᱟᱣ ᱠᱟᱛᱮ ᱫᱚᱠᱟᱱᱤᱧ ᱠᱷᱩᱞᱟᱹᱭᱟ, ᱡᱮᱢᱚᱱ ᱦᱟᱲᱟᱢᱚᱜ ᱥᱚᱢᱚᱭ ᱨᱮ ᱥᱩᱠ ᱛᱮ ᱡᱤᱵᱚᱱᱤᱧ ᱠᱷᱟᱸᱰᱟᱣ ᱫᱟᱲᱮᱭᱟᱜ ᱢᱟ᱾" ᱚᱱᱠᱟ ᱵᱤᱱᱛᱤ ᱠᱟᱛᱮ ᱡᱟᱦᱮᱨ ᱜᱟᱲ ᱠᱷᱚᱱᱮ ᱩᱰᱩᱝ ᱮᱱᱟ᱾ ᱩᱱᱤ ᱠᱚᱲᱟ ᱦᱚᱸ ᱡᱟᱦᱮᱨ ᱠᱷᱚᱱ ᱩᱰᱩᱝ ᱠᱟᱛᱮ ᱥᱟᱢᱱᱮ ᱨᱮ ᱢᱮᱱᱟᱜ ᱦᱳᱴᱮᱞ ᱨᱮ ᱵᱚᱞᱚᱭᱮᱱ ᱛᱮ ᱠᱚᱭᱡᱚᱝ ᱦᱟᱲᱟᱢ ᱦᱚᱲ ᱦᱚᱸ ᱨᱮᱸᱜᱮᱡ ᱡᱟᱞᱟᱛᱮ ᱦᱳᱴᱮᱞ ᱨᱮ ᱵᱚᱞᱚ ᱠᱟᱛᱮ ᱢᱤᱫ ᱠᱚᱱᱟ ᱨᱮ ᱫᱩᱲᱩᱵ ᱮᱱᱟ᱾ ᱩᱱᱨᱮ ᱦᱳᱴᱮᱞ ᱢᱮᱱᱮᱡᱟᱨ ᱩᱱᱤ ᱠᱚᱭᱡᱚᱝ ᱦᱚᱲᱮ ᱢᱮᱛᱟᱭ ᱠᱟᱱᱟ, "ᱟᱢ ᱫᱚ ᱱᱚᱸᱰᱮ ᱠᱷᱚᱱ ᱩᱰᱩᱝ ᱪᱟᱞᱟᱜ ᱢᱮ, ᱟᱨ ᱵᱟᱝᱠᱷᱟᱱ ᱤᱧᱟᱜ ᱦᱳᱴᱮᱞ ᱪᱷᱩᱛᱩᱜ ᱛᱤᱧᱟ, ᱥᱟᱶᱛᱮ ᱜᱟᱨᱦᱟᱠ ᱦᱚᱸᱠᱚ ᱫᱟᱹᱲ ᱛᱤᱧᱟ᱾" ᱱᱚᱣᱟ ᱠᱟᱛᱷᱟ ᱟᱸᱡᱚᱢ ᱛᱮ ᱩᱱᱤ ᱠᱚᱲᱟ ᱡᱟᱦᱟᱸᱭ ᱫᱚ ᱡᱟᱦᱮᱨ ᱜᱟᱲ ᱠᱷᱚᱱ ᱦᱳᱴᱮᱞ ᱦᱟᱹᱵᱤᱡ ᱮ ᱧᱮᱞ ᱦᱮᱡ ᱞᱮᱫᱮ, ᱩᱱᱤ ᱠᱚᱲᱟ ᱜᱮᱭ ᱢᱮᱱ ᱠᱮᱫᱟ, "ᱢᱮᱱᱮᱡᱟᱨ ᱥᱟᱦᱮᱵᱽ, ᱱᱩᱭ ᱠᱚᱭᱡᱚᱝ ᱦᱚᱲ ᱛᱤᱱᱟᱹᱜ ᱫᱤᱱ ᱠᱷᱚᱱ ᱪᱚ ᱯᱟᱥᱮᱡ ᱵᱟᱭ ᱡᱚᱢ ᱟᱠᱟᱫᱟ᱾ ᱫᱟᱭᱟ ᱠᱟᱛᱮ ᱫᱟᱠᱟ ᱫᱚ ᱮᱢᱟᱭ ᱢᱮ᱾ ᱚᱱᱟ ᱨᱮᱱᱟᱜ ᱵᱤᱞ ᱫᱚ ᱤᱧᱤᱧ ᱮᱢᱚᱜᱼᱟ᱾" ᱚᱱᱟᱛᱮ ᱩᱱᱤ ᱠᱚᱲᱟᱣᱟᱜ ᱢᱮᱱ ᱞᱮᱠᱟᱛᱮ ᱫᱟᱠᱟ ᱠᱚ ᱟᱹᱜᱩ ᱟᱫᱮᱭᱟ᱾ ᱫᱟᱠᱟ ᱡᱚᱡᱚᱢ ᱚᱠᱛᱮ ᱩᱱᱤ ᱠᱚᱲᱟᱣᱟᱜ ᱢᱮᱫ ᱠᱷᱚᱱ ᱢᱮᱫ ᱫᱟᱜ ᱠᱚᱲᱟᱢ ᱪᱮᱛᱟᱱ ᱛᱮ ᱛᱷᱟᱹᱨᱤ ᱫᱟᱠᱟ ᱨᱮ ᱴᱤᱯᱟᱹᱜ ᱴᱚᱲᱚᱜ ᱡᱚᱨᱚᱜ ᱠᱟᱱ ᱧᱮᱞᱛᱮ ᱩᱱᱤ ᱠᱚᱭ ᱡᱚᱝ ᱦᱚᱲ ᱫᱚ ᱫᱟᱠᱟ ᱡᱚᱡᱚᱢ ᱛᱩᱞᱩᱡ ᱠᱚᱭᱚᱜ ᱦᱟᱯᱮ ᱜᱮ ᱛᱟᱦᱮᱸᱭᱮᱱᱟ᱾ ᱩᱱ ᱚᱠᱛᱮ ᱜᱮ ᱩᱱᱤ ᱠᱚᱲᱟᱣᱟᱜ ᱚᱲᱟᱜ ᱠᱷᱚᱱ ᱠᱚᱞ ᱦᱮᱡ ᱮᱱᱛᱮ ᱨᱤᱥᱤᱵᱷ ᱠᱟᱛᱮ ᱨᱟᱨᱟᱜ ᱛᱩᱞᱩᱡ ᱮ ᱢᱮᱱ ᱠᱮᱫᱟ, "ᱜᱚᱜᱚ ᱫᱚ ᱟᱥᱯᱟᱛᱟᱞ ᱚᱲᱟᱜ ᱨᱮ ᱢᱮᱱᱟᱭᱟ, ᱤᱧ ᱫᱚ ᱩᱱᱤ ᱵᱟᱝ ᱜᱤᱧ ᱵᱟᱧᱪᱟᱣ ᱫᱟᱲᱮᱣᱟᱭᱟ᱾ ᱪᱮᱫᱟᱜ ᱥᱮ ᱢᱚᱴᱚᱨ ᱥᱟᱭᱠᱮᱞ ᱛᱮ ᱦᱤᱡᱩᱜ ᱥᱚᱢᱚᱭ 10 ᱞᱟᱠᱷ ᱴᱟᱠᱟ ᱵᱮᱜᱽ ᱥᱩᱫᱷᱟᱹᱧ ᱟᱫ ᱠᱮᱫᱟ᱾ ᱱᱚᱣᱟ ᱫᱚ ᱟᱹᱰᱤ ᱢᱟᱨᱟᱝ ᱤᱧ ᱜᱟᱹᱞᱛᱤ ᱠᱮᱫᱟ, ᱪᱮᱫᱟᱜ ᱥᱮ 10 ᱞᱟᱠᱷ ᱴᱟᱠᱟᱧ ᱟᱫ ᱠᱮᱫ ᱠᱷᱟᱹᱛᱤᱨ ᱤᱧᱤᱡ ᱛᱚᱣᱟ ᱫᱟᱨᱮᱭᱟᱜ ᱡᱤᱵᱚᱱ ᱛᱤᱦᱤᱧ ᱦᱟᱥᱟ ᱫᱷᱩᱲᱤ ᱨᱮ ᱢᱮᱥᱟᱜ ᱛᱟᱭᱟ᱾" ᱱᱚᱣᱟ ᱠᱟᱛᱷᱟ ᱟᱸᱡᱚᱢ ᱛᱮ ᱠᱚᱭ ᱡᱚᱝ ᱦᱚᱲ ᱵᱟᱠᱷᱨᱟ ᱫᱟᱠᱟ ᱵᱟᱹᱜᱤ ᱠᱟᱛᱮ ᱨᱟᱨᱟᱜ ᱛᱩᱞᱩᱡ ᱩᱱᱤ ᱠᱚᱲᱟ ᱴᱷᱮᱱᱮ ᱪᱟᱞᱟᱣ ᱮᱱᱟ ᱟᱨᱮ ᱢᱮᱛᱟᱭ ᱠᱟᱱᱟ, "ᱮ ᱵᱟᱹᱵᱩ, ᱟᱞᱚᱢ ᱨᱟᱜ ᱦᱚᱢᱚᱨᱟ᱾ ᱟᱢᱟᱜ 10 ᱞᱟᱠᱷ ᱴᱟᱠᱟ ᱵᱮᱜᱽ ᱥᱩᱫᱷᱟᱹ ᱤᱧᱤᱧ ᱧᱟᱢ ᱟᱠᱟᱫᱟ᱾ ᱱᱚᱜᱼᱚᱭ 10 ᱞᱟᱠᱷ ᱴᱟᱠᱟ ᱥᱟᱵ ᱢᱮ ᱟᱨ ᱟᱢ ᱟᱭᱳ ᱟᱥᱯᱟᱛᱟᱞ ᱚᱲᱟᱜ ᱠᱷᱚᱱ ᱵᱟᱧᱪᱟᱣ ᱟᱹᱜᱩᱭᱮᱢ᱾" ᱱᱩᱠᱤᱱᱟᱜ ᱢᱮᱫ ᱠᱷᱚᱱ ᱢᱮᱫ ᱫᱟᱜ ᱵᱟᱱ ᱜᱟᱰᱟ ᱫᱟᱜ ᱞᱮᱠᱟ ᱡᱚᱨᱚᱜ ᱠᱟᱱ ᱧᱮᱞᱛᱮ ᱚᱱᱟ ᱦᱳᱴᱮᱞ ᱨᱮ ᱡᱟᱦᱟᱸ ᱛᱤᱱᱟᱹᱜ ᱜᱮ ᱦᱚᱲ ᱠᱚ ᱛᱟᱦᱮᱸ ᱠᱟᱱ, ᱡᱚᱛᱚ ᱦᱚᱲᱟᱜ ᱢᱮᱫ ᱠᱷᱚᱱ ᱢᱮᱫ ᱫᱟᱜ ᱥᱟᱛᱮ ᱫᱟᱜ ᱞᱮᱠᱟ ᱴᱤᱯᱟᱹᱜ ᱴᱚᱲᱚᱜ ᱡᱚᱨᱚᱭᱮᱱ ᱛᱟᱠᱚᱣᱟ᱾ ᱩᱱᱨᱮ ᱩᱱᱤ ᱠᱚᱲᱟ ᱚᱱᱟ 10 ᱞᱟᱠᱷ ᱴᱟᱠᱟ ᱥᱟᱵ ᱠᱟᱛᱮ ᱠᱚᱭ ᱡᱚᱝ ᱦᱚᱲᱟᱜ ᱡᱟᱸᱜᱟ ᱨᱮ ᱪᱟᱯᱚ ᱠᱟᱛᱮ ᱢᱟᱨᱟᱝ ᱵᱩᱨᱩ ᱞᱮᱠᱟᱭ ᱫᱮᱣᱟ ᱥᱮᱣᱟ ᱠᱮᱫᱮᱭᱟ ᱟᱨᱮ ᱢᱮᱛᱟᱭ ᱠᱟᱱᱟ, "ᱟᱢ ᱜᱮ ᱤᱧ ᱨᱮᱱ ᱢᱟᱨᱟᱝ ᱵᱩᱨᱩ ᱫᱚ, ᱪᱮᱫᱟᱜ ᱥᱮ ᱛᱤᱦᱤᱧ 10 ᱞᱟᱠᱷ ᱴᱟᱠᱟ ᱧᱟᱢ ᱠᱟᱛᱮ ᱨᱮᱦᱚᱸ ᱵᱟᱢ ᱞᱟᱹᱭ ᱞᱮᱠᱷᱟᱱ ᱤᱧᱤᱡ ᱛᱚᱣᱟ ᱫᱟᱨᱮᱭᱟᱜ ᱦᱚᱲᱢᱚ ᱫᱚ ᱦᱟᱥᱟ ᱫᱷᱩᱲᱤ ᱨᱮ ᱢᱮᱥᱟ ᱠᱚᱜ ᱛᱟᱭᱟ᱾" ᱩᱱᱨᱮ ᱩᱱᱤ ᱠᱚᱲᱟ ᱦᱳᱴᱮᱞ ᱨᱮᱱᱟᱜ ᱵᱟᱱᱟ ᱦᱚᱲᱟᱜ ᱵᱤᱞ ᱯᱮᱨᱮᱡ ᱠᱟᱛᱮ ᱩᱱᱤ ᱠᱚᱭ ᱡᱚᱝ ᱦᱚᱲ ᱯᱚᱭᱥᱟ ᱴᱟᱠᱟ ᱥᱟᱶᱛᱮ ᱢᱳᱵᱟᱭᱤᱞ ᱱᱚᱢᱵᱚᱨ ᱮ ᱮᱢᱟᱣᱟᱫᱮᱭᱟ ᱟᱨᱮ ᱢᱮᱛᱟᱭ ᱠᱟᱱᱟ, "ᱤᱧ ᱫᱚᱧ ᱪᱟᱞᱟᱜ ᱠᱟᱱᱟ ᱟᱭᱳ ᱴᱷᱮᱱ, ᱱᱚᱣᱟ ᱱᱚᱢᱵᱚᱨ ᱨᱮ ᱠᱚᱞ ᱠᱟᱛᱮ ᱟᱞᱮ ᱚᱲᱟᱜ ᱡᱟᱹᱨᱩᱲ ᱛᱮ ᱪᱟᱞᱟᱜ ᱢᱮ᱾" ᱱᱚᱣᱟ ᱠᱟᱛᱷᱟ ᱚᱲᱟᱜ ᱨᱮᱱ ᱦᱚᱲ ᱠᱚ ᱵᱟᱲᱟᱭ ᱠᱮᱫ ᱥᱟᱶᱛᱮ ᱩᱱᱤ ᱠᱚᱭ ᱡᱚᱝ ᱦᱚᱲ ᱟᱠᱚ ᱚᱲᱟᱜ ᱠᱚ ᱦᱚᱦᱚᱣᱟᱫᱮᱭᱟ᱾ ᱥᱮᱱ ᱠᱟᱛᱮ ᱠᱚᱲᱟ ᱨᱮᱱ ᱮᱸᱜᱟᱛ ᱟᱯᱟᱛ ᱠᱤᱱ ᱧᱮᱞ ᱠᱮᱫᱮᱭᱟ, ᱢᱮᱫ ᱠᱷᱚᱱ ᱢᱮᱫ ᱫᱟᱜ ᱜᱮ ᱵᱟᱝ ᱠᱤᱱ ᱥᱟᱢᱵᱲᱟᱣ ᱞᱮᱫᱟ᱾ ᱩᱱᱤ ᱠᱚᱭ ᱡᱚᱝ ᱦᱚᱲ ᱡᱟᱦᱟᱸᱭ ᱫᱚ ᱵᱟᱭ ᱛᱟᱦᱮᱸ ᱠᱟᱱᱟ, ᱩᱱᱤ ᱫᱚ ᱩᱱᱤ ᱠᱚᱲᱟ ᱨᱮᱱ ᱜᱚᱲᱚᱢ ᱦᱟᱲᱟᱢ ᱜᱮᱭ ᱛᱟᱦᱮᱸ ᱠᱟᱱᱟ᱾ ᱠᱤᱢᱤᱱ ᱛᱮᱫᱟᱜ ᱠᱚᱪᱞᱚᱱ ᱵᱟᱭ ᱥᱟᱢᱵᱲᱟᱣ ᱞᱮᱫ ᱠᱷᱟᱹᱛᱤᱨ ᱧᱤᱫᱟᱹ ᱡᱟᱹᱯᱤᱫ ᱡᱤᱣᱤ ᱨᱮ ᱥᱟᱱᱟᱢ ᱠᱚᱭᱮ ᱫᱟᱹᱲ ᱵᱟᱹᱜᱤᱭᱟᱫ ᱠᱚ ᱛᱟᱦᱮᱱᱟ᱾ ᱢᱚᱱᱮ ᱡᱤᱣᱤ ᱟᱹᱲᱤᱥᱮᱱ ᱛᱮ ᱫᱩᱠ ᱠᱚᱥᱴᱚ ᱵᱟᱭ ᱥᱟᱢᱵᱲᱟᱣ ᱫᱟᱲᱮᱭᱟᱜ ᱛᱮ ᱵᱩᱨᱩ ᱵᱩᱨᱩ ᱯᱟᱨᱚᱢ ᱛᱮ, 12 ᱵᱩᱨᱩ ᱯᱟᱨᱚᱢ ᱛᱮ ᱩᱰᱩᱝ ᱪᱟᱞᱟᱣ ᱞᱮᱱᱟᱭ ᱡᱟᱭᱡᱩᱜᱽ ᱞᱟᱹᱜᱤᱫ ᱠᱚᱭ ᱡᱚᱝ ᱨᱩᱯ ᱛᱮ᱾ ᱵᱟᱝ ᱫᱚ ᱢᱟᱨᱟᱝ ᱵᱩᱨᱩᱣᱟᱜ ᱜᱚᱲᱚ ᱛᱮ, ᱵᱟᱝ ᱫᱚ ᱡᱟᱦᱮᱨ ᱟᱭᱳᱣᱟᱜ ᱫᱤᱞ ᱫᱟᱲᱮ ᱛᱮ, ᱟᱹᱱᱟᱹᱲᱤ ᱜᱚᱲᱚᱢ ᱠᱚᱲᱟᱣᱟᱜ ᱯᱷᱳᱱ ᱱᱚᱢᱵᱚᱨ ᱛᱮ ᱨᱩᱣᱟᱹᱲ ᱦᱮᱡ ᱮᱱᱟᱭ ᱡᱚᱱᱚᱢ ᱚᱲᱟᱜ ᱫᱩᱣᱟᱹᱨ ᱛᱮ᱾